ᱪᱮᱫ ᱮᱢ ᱪᱤᱠᱟᱹᱭᱮᱫᱼᱟ? ᱚᱠᱚᱭ ᱞᱟᱹᱭ ᱠᱟᱜ ᱢᱮ ᱩᱞ ᱨᱤᱫ? ᱟᱡ ᱛᱮᱜᱮ ᱨᱤᱫ ᱡᱚᱝ ᱠᱟᱱᱟ᱾ ᱪᱮᱫ ᱞᱮᱠᱟᱢ ᱧᱮᱞᱚᱜ ᱠᱟᱱᱟ, ᱵᱷᱩᱛ ᱞᱮᱠᱟ᱾ ᱱᱚᱜᱼᱚ ᱱᱚᱛᱮ ᱨᱮ ᱟᱞᱮ ᱟᱰᱰᱟ ᱢᱮᱱᱟᱜᱼᱟ᱾ ᱡᱚᱛᱚ ᱦᱚᱲ ᱜᱮ ᱟᱞᱮ ᱟᱹᱛᱩ ᱨᱮᱱ ᱠᱚᱲᱟ ᱠᱚᱫᱚ ᱱᱚᱛᱮ ᱨᱮᱜᱮ ᱞᱮ ᱟᱰᱰᱟ ᱵᱟᱲᱟᱭᱟ᱾ ᱯᱩᱨᱟᱹ ᱥᱟᱥᱟᱝ ᱜᱮ ᱵᱤᱞᱤ ᱠᱟᱱᱟ᱾ ये तो मिल गया, अभी जूस बनाएगा। ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ᱾ ᱛᱚ ᱱᱤᱛᱚᱜ ᱚᱠᱛᱚ ᱞᱟᱹᱭ ᱞᱮᱠᱷᱟᱱ ᱫᱚ ᱥᱮᱛᱟᱜ ᱵᱮᱲᱟ ᱨᱮᱱᱟᱜ 6:30 ᱵᱟᱡᱮ ᱜᱮ ᱦᱩᱭᱩᱜ ᱠᱟᱱᱟ᱾ ᱟᱨ ᱛᱮᱦᱮᱧ ᱫᱚ ᱯᱩᱨᱟᱹ ᱥᱮᱛᱟᱜ ᱥᱮᱛᱟᱜ ᱨᱮᱜᱮ ᱵᱮᱨᱮᱫ ᱦᱩᱭ ᱠᱟᱱᱟ᱾ ᱟᱨ ᱛᱮᱦᱮᱧ ᱠᱟᱱᱟ 13 ᱮᱯᱨᱤᱞ᱾ ᱟᱨ ᱱᱚᱛᱮ ᱨᱮ ᱯᱩᱨᱟᱹ ᱠᱤᱱ ᱪᱷᱩᱴᱟᱹᱣ ᱟᱠᱟᱱᱟ᱾ ᱱᱚᱜᱼᱚᱭ ᱪᱮᱫ ᱮᱢ ᱵᱮᱱᱟᱣᱮᱫᱼᱟ? ᱜᱷᱩᱜᱽᱱᱤ᱾ ᱜᱷᱩᱜᱽᱱᱤ ᱢᱩᱲᱤ ᱛᱮᱦᱮᱧ ᱫᱚ᱾ ᱛᱚ ᱵᱤᱴᱤ ᱦᱚᱸ ᱯᱩᱨᱟᱹ ᱡᱟᱹᱯᱤᱫ ᱟᱠᱟᱫ ᱜᱮᱭᱟ ᱛᱮᱦᱮᱧ ᱫᱚ᱾ ᱛᱮᱦᱮᱧ ᱢᱟ ᱥᱟᱱᱰᱮ ᱫᱤᱱ ᱠᱟᱱᱟ, ᱛᱚ ᱛᱮᱦᱮᱧ ᱢᱟ ᱥᱠᱩᱞ ᱪᱷᱩᱴᱤ ᱜᱮᱭᱟ᱾ ᱟᱫᱚ ᱯᱩᱨᱟᱹ ᱡᱟᱹᱯᱤᱫ ᱟᱠᱟᱣᱱᱟ᱾ ᱛᱚ ᱪᱚᱞᱚ ᱵᱚᱱ ᱦᱚᱦᱚ ᱜᱮᱞᱮᱭᱟ, ᱪᱮᱫ ᱮ ᱞᱟᱹᱭᱟ? ᱢᱮᱛᱟᱭᱟᱹᱧ ᱥᱠᱩᱞ ᱵᱟᱢ ᱪᱟᱞᱟᱜᱼᱟ ᱥᱮ? ᱟᱨ ᱪᱮᱫ ᱮ ᱞᱟᱹᱭᱟ, ᱪᱮᱫ ᱨᱤᱭᱮᱠᱥᱚᱱ ᱛᱟᱭ ᱛᱟᱦᱮᱱᱟ? ᱯᱩᱨᱟᱹ ᱩᱭᱩ ᱯᱚᱴᱚᱢ ᱠᱟᱛᱮ ᱜᱮ ᱡᱟᱹᱯᱤᱫ ᱟᱠᱟᱫᱼᱟᱭ᱾ ᱯᱟᱝᱠᱷᱟᱧ ᱵᱚᱱᱫᱚ ᱟᱠᱟᱫᱼᱟ, ᱱᱤᱛᱚᱜ ᱜᱮ ᱪᱟᱹᱞᱩ ᱞᱮᱱ ᱛᱟᱦᱮᱸᱫ, ᱟᱫᱚᱧ ᱵᱚᱱᱫᱚ ᱟᱠᱟᱫᱼᱟ᱾ ᱦᱟᱯᱮᱧ ᱦᱚᱦᱚᱭᱟ᱾ ᱵᱤᱴᱤ, ᱦᱩᱭ, ᱥᱠᱩᱞ ᱫᱚ ᱵᱟᱢ ᱪᱟᱞᱟᱜᱼᱟ? ᱦᱮᱸ? ᱪᱷᱩᱴᱤ᱾ ᱪᱮᱫ ᱪᱷᱩᱴᱤ ᱛᱮᱦᱮᱧ ᱫᱚ? ᱪᱷᱩᱴᱤ᱾ ᱪᱮᱫ ᱪᱷᱩᱴᱤ ᱠᱟᱱᱟ? ᱵᱟᱢ ᱵᱟᱰᱟᱭᱟ? ᱪᱮᱫ ᱨᱮᱱᱟᱜ ᱥᱠᱩᱞ ᱪᱷᱩᱴᱤ ᱜᱮᱭᱟ? ᱟᱨ ᱫᱟᱫᱟ ᱢᱟᱭ ᱥᱟᱯᱲᱟᱜ ᱠᱟᱱ ᱫᱚ ᱛᱚᱵᱮ? ᱵᱟᱭ ᱦᱮᱡ ᱟᱠᱟᱱᱟ᱾ ᱚᱠᱚᱭ ᱞᱟᱹᱭᱟ ᱵᱟᱭ ᱦᱮᱡ ᱟᱠᱟᱱᱟ? ᱫᱟᱫᱟ ᱥᱟᱯᱲᱟᱜ ᱠᱟᱱᱟᱭ᱾ ᱱᱚᱛᱮ ᱠᱚᱭᱚᱜ ᱢᱮᱥᱮ᱾ ᱵᱟᱢ ᱪᱟᱞᱟᱜ ᱜᱮᱭᱟ ᱛᱚᱵᱮ? ᱦᱮᱸ? ᱪᱮᱫᱟᱜ ᱵᱟᱢ ᱪᱟᱞᱟᱜ? ᱪᱮᱫᱟᱜ ᱵᱟᱢ ᱪᱟᱞᱟᱜᱼᱟ? ᱯᱩᱨᱟᱹ ᱡᱟᱹᱯᱤᱫᱟᱭ, ᱡᱟᱹᱯᱤᱫ ᱥᱟᱱᱟᱭᱮ ᱠᱟᱱ ᱜᱮᱭᱟ, ᱵᱟᱵᱚᱱ ᱰᱤᱥᱴᱟᱵ ᱮᱭᱟ ᱩᱱᱤ ᱫᱚ᱾ ᱩᱭᱦᱟᱹᱨ ᱫᱚᱦᱚ ᱟᱠᱟᱫ ᱜᱮᱭᱟ, ᱤᱧ ᱞᱟᱹᱭ ᱯᱟᱞᱮ ᱵᱟᱭ ᱴᱷᱤᱠᱟᱹ ᱟᱠᱟᱫ, ᱦᱤᱲᱤᱧ ᱟᱠᱟᱫ ᱡᱮ ᱛᱮᱦᱮᱧ ᱪᱷᱩᱴᱤ ᱜᱮᱭᱟ ᱢᱮᱱᱛᱮ, ᱥᱟᱱᱰᱮ ᱠᱟᱱᱟ ᱢᱮᱱᱛᱮ᱾ ᱟᱫᱚ ᱩᱭᱦᱟᱹᱨ ᱫᱚᱦᱚ ᱟᱠᱟᱫ ᱜᱮᱭᱟᱭ, ᱞᱟᱹᱭ ᱪᱷᱩᱴᱤ ᱜᱮᱭᱟ, ᱛᱮᱦᱮᱧ ᱫᱚ ᱵᱟᱹᱧ ᱪᱟᱞᱟᱜᱼᱟ᱾ ᱴᱷᱤᱠ ᱜᱮᱭᱟ, ᱛᱚᱵᱮ ᱱᱤᱛᱚᱜ ᱫᱟᱹᱛᱟᱹᱱᱤ ᱵᱟᱲᱟ ᱦᱩᱭᱩᱜᱼᱟ᱾ ᱱᱤᱛᱚᱜ ᱴᱟᱭᱤᱢ ᱦᱩᱭᱱᱟ 7ᱴᱟ ᱵᱟᱡᱟᱜ ᱞᱟᱹᱜᱤᱫ ᱱᱟ, 10 ᱢᱤᱱᱤᱴ ᱵᱟᱹᱠᱤ ᱢᱮᱱᱟᱜᱼᱟ᱾ ᱟᱨ ᱛᱮᱦᱮᱧ ᱫᱚ ᱯᱩᱨᱟᱹ ᱥᱮᱛᱟᱜ ᱠᱷᱚᱱ ᱜᱮ ᱨᱤᱢᱤᱞ ᱨᱤᱢᱤᱞ ᱟᱠᱟᱫᱼᱟᱭ᱾ ᱵᱮᱲᱟ ᱦᱚᱸ ᱟᱹᱣᱨᱤ ᱨᱟᱠᱟᱵᱼᱟ, ᱵᱟᱠᱷᱟᱱ ᱱᱚᱜᱼᱚ ᱱᱟ ᱥᱟᱭᱤᱰ ᱠᱷᱚᱱᱟᱜ ᱵᱮᱲᱟᱭ ᱨᱟᱠᱟᱵ ᱜᱚᱫᱚᱜᱼᱟ᱾ ᱱᱚᱜᱼᱚ ᱱᱚᱛᱮ ᱠᱷᱚᱱᱟᱜ ᱧᱮᱞᱚᱜᱼᱟᱭ, ᱱᱚᱜᱼᱚ ᱱᱟ ᱥᱟᱭᱤᱰ ᱠᱷᱚᱱ ᱱᱚᱛᱮ ᱨᱮ ᱧᱮᱞᱚᱜᱼᱟᱭ᱾ ᱞᱟᱦᱟ ᱯᱩᱨᱟᱹ ᱛᱟᱨᱟᱥᱤᱧ ᱵᱮᱲᱟ ᱟᱹᱰᱤ ᱥᱚᱠᱛᱚ ᱦᱚᱭ ᱠᱮᱜᱼᱟᱭ, ᱟᱨ ᱫᱟᱜ ᱫᱚ ᱤᱱᱠᱟᱹ ᱱᱟᱥᱮ ᱱᱟᱥᱮ ᱦᱮᱡ ᱮᱱᱟ᱾ ᱛᱚ ᱦᱚᱭ ᱜᱮ ᱯᱩᱨᱟᱹ ᱟᱹᱰᱤ ᱥᱚᱠᱛᱚ ᱦᱚᱭ ᱠᱮᱜᱼᱟ᱾ ᱛᱚ ᱟᱞᱮ ᱢᱟ ᱯᱩᱨᱟᱹ ᱵᱚᱛᱚᱨ ᱜᱚᱫ ᱮᱱᱟᱞᱮ, ᱟᱞᱮ ᱛᱤᱱᱟᱹᱜ ᱥᱚᱠᱛᱚ ᱦᱚᱭ ᱟᱨᱮᱞ ᱠᱚ ᱧᱩᱨᱟ ᱥᱮ ᱪᱮᱫ, ᱵᱚᱛᱚᱨ ᱜᱮ ᱵᱩᱡᱷᱟᱹᱣ ᱮᱱᱟ᱾ ᱟᱨ ᱱᱚᱜᱼᱚ ᱱᱟ ᱥᱩᱨ ᱨᱮ ᱯᱩᱨᱟᱹ ᱱᱚᱜᱼᱚ ᱱᱟ ᱡᱚᱡᱚ ᱫᱟᱨᱮ ᱢᱟᱨᱟᱝ ᱩᱛᱟᱹᱨᱟᱜ ᱢᱮᱱᱟᱜᱼᱟ ᱥᱮ, ᱱᱚᱣᱟ ᱯᱩᱨᱟᱹ ᱟᱹᱰᱤ ᱢᱟᱨᱮ ᱟᱠᱟᱱᱟ ᱱᱚᱣᱟ ᱡᱚᱡᱚ ᱫᱟᱨᱮ᱾ ᱛᱚ ᱡᱟᱦᱟᱸ ᱞᱮᱠᱟ ᱡᱩᱫᱤ ᱱᱚᱣᱟ ᱠᱚᱸᱰᱮᱞ ᱮᱢᱟᱱᱚᱜ ᱥᱮ ᱯᱩᱨᱟᱹ ᱱᱚᱣᱟ ᱚᱲᱟᱜ ᱥᱮᱱ ᱦᱚᱸ ᱥᱮᱴᱮᱨ ᱫᱟᱲᱮᱭᱟᱜᱼᱟ᱾ ᱛᱚ ᱚᱱᱟ ᱪᱤᱠᱟᱹ ᱱᱚᱛᱮ ᱵᱚᱛᱚᱨ ᱜᱮ ᱵᱩᱡᱷᱟᱹᱜᱼᱟ᱾ ᱟᱹᱰᱤ ᱢᱟᱨᱟᱝ ᱫᱟᱨᱮ ᱠᱟᱱᱟ ᱥᱮ, ᱯᱩᱨᱟᱹ ᱢᱟᱨᱮ ᱪᱟᱵᱟ ᱟᱠᱟᱱᱟ᱾ ᱯᱩᱨᱟᱹᱢ ᱪᱷᱩᱴᱟᱹᱣ ᱟᱠᱟᱱᱟ᱾ ᱛᱤᱨᱮᱢ ᱤᱥᱤᱱᱟ? ᱱᱤᱛᱚᱜ ᱫᱚ ᱡᱚᱢ ᱦᱩᱭᱩᱜᱼᱟ, ᱨᱮᱸᱜᱮᱡ ᱠᱟᱱᱟ᱾ ᱜᱷᱩᱜᱽᱱᱤ ᱵᱮᱱᱟᱜ ᱠᱟᱱᱟ ᱛᱮᱦᱮᱧ ᱫᱚ ᱥᱮᱛᱟᱜ ᱥᱮᱛᱟᱜ ᱨᱮ, ᱢᱚᱴᱚᱨ ᱟᱨ ᱪᱷᱳᱞᱟ᱾ क्या अभी तक ब्रश नहीं किया है? अभी कितना बज रहा है? अभी 8:30 बज गया, अभी तक ब्रश नहीं किया। अभी उठ रहा है क्या? ᱦᱮᱸ? ᱛᱚ ᱱᱤᱛᱚᱜ ᱵᱨᱟᱥ ᱦᱩᱭᱩᱜ ᱠᱟᱱᱟ ᱱᱚᱛᱮ ᱨᱮ ᱠᱩᱞᱦᱤ ᱥᱮᱱ ᱨᱮ᱾ ᱟᱨ ᱴᱟᱭᱤᱢ ᱠᱚ ᱟᱹᱰᱤ ᱜᱟᱱ ᱜᱮ ᱦᱩᱭᱮᱱᱟ, 8:30 ᱵᱟᱡᱮ ᱦᱩᱭᱮᱱᱟ᱾ ᱱᱚᱜᱼᱚ ᱱᱚᱛᱮ ᱨᱮ ᱟᱞᱮ ᱟᱰᱰᱟ ᱢᱮᱱᱟᱜᱼᱟ, ᱱᱚᱛᱮ ᱨᱮᱜᱮ ᱫᱩᱲᱩᱵ ᱧᱚᱜ ᱠᱟᱛᱮ ᱠᱟᱹᱴᱤᱡ ᱵᱨᱟᱥ ᱦᱩᱭᱩᱜᱼᱟ᱾ ᱟᱞᱮ ᱟᱹᱛᱩ ᱨᱮᱱ ᱠᱚᱲᱟ ᱠᱚᱫᱚ ᱱᱚᱰᱮ ᱜᱮᱠᱚ ᱟᱰᱰᱟᱭᱟᱠᱚ᱾ ᱡᱚᱛᱚ ᱦᱚᱲ ᱜᱮ ᱟᱞᱮ ᱟᱹᱛᱩ ᱨᱮᱱ ᱠᱚᱲᱟ ᱠᱚᱫᱚ ᱱᱚᱛᱮ ᱨᱮᱜᱮ ᱞᱮ ᱟᱰᱰᱟ ᱵᱟᱲᱟᱭᱟ᱾ ᱱᱚᱰᱮ ᱫᱚ ᱢᱟᱱᱮ ᱯᱷᱟᱸᱠᱟ ᱯᱷᱟᱸᱠᱟ ᱡᱟᱭᱜᱟ ᱜᱮᱭᱟ ᱥᱮ᱾ ᱚᱲᱟᱜ ᱦᱚᱸ ᱱᱚᱛᱮ ᱫᱚ ᱢᱟᱱᱮ ᱚᱲᱟᱜ ᱫᱚ ᱵᱟᱹᱱᱩᱜ, ᱚᱲᱟᱜ ᱢᱟ ᱦᱟᱱᱮ ᱦᱟᱱᱛᱮ ᱨᱮ ᱢᱮᱱᱟᱜᱼᱟ, ᱚᱲᱟᱜ ᱦᱟᱱᱛᱮ ᱨᱮ ᱢᱮᱱᱟᱜᱼᱟ ᱟᱨ ᱱᱚᱛᱮ ᱨᱮ ᱢᱮᱱᱟᱜᱼᱟ᱾ ᱟᱫᱚ ᱱᱚᱰᱮ ᱫᱚ ᱠᱟᱹᱴᱤᱡ ᱫᱩᱲᱩᱵ ᱞᱮᱱᱠᱷᱟᱱ ᱫᱚ ᱠᱟᱹᱴᱤᱡ ᱥᱟᱱᱛᱤ ᱧᱚᱜ ᱵᱩᱡᱷᱟᱹᱜᱼᱟ ᱱᱚᱰᱮ ᱫᱚ᱾ ᱢᱟᱱᱮ ᱯᱷᱟᱸᱠᱟ ᱜᱮᱭᱟ ᱥᱮ, ᱢᱟᱱᱮ ᱡᱟᱦᱟᱸ ᱛᱤᱨᱮᱜᱮ ᱟᱞᱮ ᱠᱚᱲᱟ ᱠᱚᱞᱮ ᱧᱟᱯᱟᱢ ᱧᱚᱜᱚᱜᱼᱟ, ᱠᱟᱹᱴᱤᱡ ᱱᱚᱰᱮ ᱞᱮ ᱫᱩᱲᱩᱵ ᱡᱤᱨᱟᱹᱣ ᱧᱚᱜᱚᱜᱼᱟ᱾ ᱟᱫᱚ ᱱᱤᱛᱚᱜ ᱫᱚ ᱠᱚᱲᱟ ᱠᱚ ᱵᱟᱹᱱᱩᱜ ᱠᱚ ᱛᱟᱞᱮᱭᱟ, ᱚᱠᱟ ᱟᱠᱟᱱ ᱪᱚᱠᱚ ᱦᱟᱸᱜ᱾ ᱡᱳᱨ ᱱᱚᱛᱮ ᱨᱮ ᱯᱷᱨᱤ ᱯᱷᱟᱭᱟᱨ ᱠᱚ ᱠᱷᱮᱞᱟ᱾ ᱦᱳᱭ, ᱟᱨ ᱟᱞᱮᱭᱟᱜ, ᱢᱟᱱᱮ ᱟᱞᱮ ᱨᱮᱱ ᱠᱚᱲᱟ ᱠᱚ ᱯᱷᱨᱤ ᱯᱷᱟᱭᱟᱨ ᱠᱚᱫᱚ ᱱᱚᱛᱮ ᱨᱮ ᱠᱷᱮᱞ ᱟᱠᱚ, ᱫᱩᱲᱩᱵ ᱠᱟᱛᱮ ᱯᱩᱨᱟᱹ ᱞᱟᱭᱤᱱ ᱞᱟᱭᱤᱱ ᱛᱮᱠᱚ ᱫᱩᱲᱩᱵ ᱠᱚᱜᱼᱟ᱾ ᱟᱨ ᱵᱤᱠᱟᱥ ᱦᱚᱸ ᱯᱩᱨᱟᱹ ᱠᱷᱮᱞ ᱜᱮᱭᱟ ᱯᱷᱨᱤ ᱯᱷᱟᱭᱟᱨ ᱥᱮ? ᱤᱧ ᱫᱚ ᱩᱱᱟᱹᱜ ᱵᱟᱹᱧ ᱠᱷᱮᱞᱟ, ᱤᱧ ᱫᱟᱫᱟ᱾ ᱵᱟᱢ ᱠᱷᱮᱞᱟ? ᱟᱢ ᱠᱷᱮᱞᱟᱢ ᱥᱮ ᱵᱟᱝ? ᱤᱧ ᱫᱚ ᱩᱱᱟᱹᱜ ᱵᱟᱝ ᱠᱷᱮᱞ, ᱤᱧ ᱫᱚ ᱢᱟᱭᱤᱱᱠᱨᱟᱯᱴ ᱯᱞᱮᱭᱟᱨ ᱠᱟᱹᱱᱟᱹᱧ᱾ ᱟᱨ ᱱᱚᱰᱮ ᱯᱩᱨᱟᱹ ᱫᱟᱨᱮ ᱩᱢᱩᱞ ᱠᱚ ᱢᱮᱱᱟᱜᱼᱟ ᱥᱮ, ᱟᱹᱰᱤ ᱪᱮᱦᱨᱟ ᱵᱩᱡᱷᱟᱹᱜᱼᱟ, ᱯᱩᱨᱟᱹ ᱦᱮᱢᱟᱞ ᱜᱮ᱾ ᱟᱨ ᱱᱚᱜᱼᱚᱭ ᱥᱮᱸᱡᱚ ᱫᱟᱨᱮ ᱢᱮᱱᱟᱜᱼᱟ, ᱥᱮᱸᱡᱚ ᱵᱚᱱ ᱛᱤᱭᱳᱜᱟ ᱵᱟᱠᱷᱟᱱ, ᱦᱮᱸ? ᱯᱩᱨᱟᱹ ᱟᱹᱰᱤ ᱫᱟᱹᱨᱭᱟᱹ ᱡᱚ ᱠᱟᱱᱟ᱾ ᱟᱨ ᱱᱚᱜᱼᱚ ᱱᱚᱰᱮ ᱢᱤᱫᱴᱤᱡ ᱥᱮᱸᱡᱚ ᱢᱮᱱᱟᱜᱼᱟ, ᱫᱟᱨᱮ ᱦᱩᱰᱤᱧ ᱫᱷᱟᱨᱟ ᱜᱮᱭᱟ᱾ ᱚ, ᱱᱚᱜᱼᱚᱭ ᱛᱚ ᱢᱤᱫᱴᱤᱡ ᱥᱮᱸᱡᱚ ᱢᱮᱱᱟᱜ ᱜᱮᱭᱟ, ᱧᱩᱨ ᱟᱠᱟᱱᱟ ᱤᱥ ᱠᱟᱱᱟ, ᱯᱩᱨᱟᱹ ᱥᱟᱥᱟᱝ ᱜᱮ ᱵᱤᱞᱤ ᱠᱟᱱᱟ᱾ ये तो मिल गया, अभी जूस बनाएगा, जूस बना के पिएगा। ᱟᱨ ᱱᱚᱣᱟ ᱫᱚ ᱯᱩᱨᱟᱹ ᱵᱤᱞᱤ ᱠᱟᱱᱟ᱾ ᱛᱚ ᱮᱱᱟᱝ ᱠᱷᱚᱱ ᱜᱮ ᱢᱚᱱᱮ ᱵᱟᱲᱟ ᱦᱩᱭᱩᱜ ᱠᱟᱱ ᱛᱟᱦᱮᱱᱟ ᱥᱮᱸᱡᱚ ᱛᱤᱭᱳᱜ ᱦᱩᱭᱩᱜᱼᱟ, ᱥᱚᱨᱵᱚᱛ ᱵᱮᱱᱟᱣ ᱠᱟᱛᱮ ᱧᱩ ᱦᱩᱭᱩᱜᱼᱟ᱾ ᱟᱫᱚ ᱯᱷᱟᱭᱱᱟᱞᱤ ᱱᱚᱜᱼᱚᱭ ᱢᱤᱫᱴᱟᱝ ᱥᱮᱸᱡᱚ ᱞᱮ ᱧᱟᱢ ᱠᱮᱜᱼᱟ, ᱵᱤᱞᱤᱭᱟᱜ ᱜᱮ, ᱯᱩᱨᱟᱹ ᱥᱟᱥᱟᱝ ᱜᱮ ᱵᱤᱞᱤ ᱠᱟᱱᱟ᱾ ᱟᱫᱚ ᱱᱚᱣᱟ ᱜᱮ ᱦᱟᱸᱜ ᱫᱷᱤᱱᱟᱹᱝ ᱥᱤᱛᱩᱝ ᱥᱤᱛᱩᱝ ᱥᱚᱨᱵᱚᱛ ᱵᱮᱱᱟᱣ ᱦᱩᱭᱩᱜᱼᱟ᱾ ᱟᱨ ᱮᱱᱟᱝ ᱢᱟ ᱵᱟᱭ ᱥᱤᱛᱩᱝ ᱮᱫ ᱛᱟᱦᱮᱱᱟ, ᱱᱚᱜᱼᱚᱭ ᱱᱤᱛᱚᱜ ᱫᱚ ᱯᱩᱨᱟᱹ ᱥᱤᱛᱩᱝ ᱠᱮᱜᱼᱟ᱾ ᱮᱱᱟᱝ ᱢᱟ ᱪᱮᱫ ᱞᱮᱠᱟ ᱵᱩᱡᱷᱟᱹᱜ ᱠᱟᱱ ᱛᱟᱦᱮᱱᱟ ᱡᱮ ᱛᱮᱦᱮᱧ ᱫᱚ ᱯᱩᱨᱟᱹ ᱛᱩᱯᱷᱟᱱ ᱦᱤᱡᱩᱜᱼᱟ ᱢᱮᱱᱛᱮ᱾ ᱦᱚᱞᱟ ᱯᱩᱨᱟᱹ ᱟᱹᱭᱩᱵ ᱵᱮᱲᱟ ᱫᱚ ᱯᱩᱨᱟᱹ ᱦᱚᱭ ᱠᱮᱜᱼᱟᱭ ᱟᱨ ᱫᱟᱜ ᱫᱚ ᱩᱱᱟᱹᱜ ᱵᱟᱭ ᱫᱟᱜ ᱞᱮᱜᱼᱟ, ᱟᱨ ᱯᱩᱨᱟᱹ ᱟᱹᱰᱤ ᱥᱚᱠᱛᱚᱭ ᱦᱚᱭ ᱠᱮᱜᱼᱟ᱾ ᱟᱫᱚ ᱵᱚᱛᱚᱨ ᱜᱮ ᱵᱩᱡᱷᱟᱹᱣ ᱜᱚᱫᱚᱜ ᱠᱟᱱ ᱛᱟᱦᱮᱱᱟ᱾ ᱱᱚᱜᱼᱚ ᱱᱚᱣᱟ ᱟᱞᱮᱭᱟᱜ ᱠᱩᱞᱦᱤ ᱨᱮ ᱢᱤᱫᱴᱤᱡ ᱟᱹᱰᱤ ᱢᱟᱨᱟᱝ ᱡᱚᱡᱚ ᱫᱟᱨᱮ ᱢᱮᱱᱟᱜᱼᱟ, ᱯᱩᱨᱟᱹ ᱟᱹᱰᱤ ᱢᱟᱨᱮ ᱠᱟᱱᱟ᱾ ᱛᱚ ᱟᱞᱮᱭᱟᱜ ᱚᱲᱟᱜ ᱠᱚᱦᱚᱸ ᱚᱱᱟ ᱡᱚᱡᱚ ᱫᱟᱨᱮ ᱥᱩᱨ ᱥᱮᱫ ᱨᱮᱜᱮ ᱢᱮᱱᱟᱜᱼᱟ᱾ ᱟᱨ ᱡᱟᱦᱟᱸ ᱞᱮᱠᱟ ᱡᱩᱫᱤ ᱦᱚᱭ ᱠᱚᱸᱰᱮᱞ ᱮᱢᱟᱱᱟᱭ ᱥᱮ, ᱢᱟᱱᱮ ᱟᱹᱰᱤ ᱵᱚᱛᱚᱨ ᱜᱮ, ᱩᱱᱟᱹᱜ ᱢᱟᱨᱟᱝ ᱫᱟᱨᱮ ᱠᱟᱱᱟ ᱥᱮ, ᱟᱹᱰᱤ ᱢᱟᱨᱮ ᱫᱟᱨᱮ ᱠᱟᱱᱟ, ᱡᱟᱦᱟᱸ ᱞᱮᱠᱟ ᱠᱚᱸᱰᱮᱞᱚᱜ ᱠᱷᱟᱱ ᱚᱲᱟᱜ ᱠᱚᱦᱚᱸ ᱨᱟᱹᱯᱩᱫ ᱫᱟᱲᱮᱭᱟᱜᱼᱟ᱾ ᱟᱨ ᱚᱲᱟᱜ ᱨᱟᱹᱯᱩᱫ ᱥᱟᱶᱛᱮ ᱱᱚᱣᱟ ᱟᱞᱮᱭᱟᱜ ᱡᱟᱦᱟᱸ ᱱᱚᱣᱟ ᱞᱟᱭᱤᱱ ᱛᱟᱨ ᱢᱮᱱᱟᱜᱼᱟ ᱥᱮ, ᱱᱚᱣᱟ ᱠᱟᱨᱮᱱᱴ ᱛᱟᱨ, ᱛᱚ ᱱᱚᱣᱟ ᱠᱚ ᱯᱩᱨᱟᱹᱭ ᱠᱚᱸᱰᱮᱞ ᱜᱚᱫ ᱠᱟᱜᱼᱟ ᱡᱚᱛᱚ, ᱚᱱᱟ ᱛᱟᱨ ᱨᱮ ᱧᱩᱨᱩᱜᱼᱟ ᱥᱮ, ᱯᱩᱨᱟᱹ ᱚᱨ ᱠᱚᱸᱰᱮᱞ ᱜᱚᱫ ᱠᱟᱜᱼᱟ ᱡᱚᱛᱚ᱾ ᱵᱤᱴᱤ ᱦᱚᱸ ᱱᱩᱭ ᱱᱤᱛᱚᱜ ᱮᱱᱟ ᱵᱮᱨᱮᱫ ᱦᱤᱡᱩᱜ ᱠᱟᱱᱟᱭ᱾ ᱮᱱᱟᱝ ᱠᱷᱚᱱᱤᱧ ᱦᱚᱦᱚ ᱵᱟᱲᱟᱭ ᱠᱟᱱᱟ, ᱵᱮᱨᱮᱫ ᱜᱮ ᱵᱟᱭ ᱵᱮᱨᱮᱫ ᱠᱟᱱᱟ, ᱱᱤᱛᱚᱜ ᱮᱱᱟ ᱵᱮᱨᱮᱫ ᱠᱟᱱᱟ᱾ ᱱᱤᱛᱚᱜ ᱛᱤᱱᱟᱹᱜ ᱴᱟᱭᱤᱢ ᱦᱩᱭᱩᱜ ᱠᱟᱱᱟ ᱞᱟᱹᱭ ᱢᱮᱥᱮ? ᱛᱤᱱᱟᱹᱜ ᱴᱟᱭᱤᱢ ᱦᱩᱭᱩᱜ ᱠᱟᱱᱟ? ᱱᱤᱛᱚᱜ ᱮᱱᱟᱢ ᱵᱮᱨᱮᱫ ᱠᱟᱱᱟ? ᱦᱮᱸ? ᱴᱟᱭᱤᱢ ᱛᱤᱱᱟᱹᱜ ᱦᱩᱭᱩᱜ ᱠᱟᱱᱟ ᱞᱟᱹᱭ ᱢᱮ? ᱛᱤᱱᱟᱹᱜ ᱴᱟᱭᱤᱢ ᱦᱩᱭᱩᱜ ᱠᱟᱱᱟ? 8:30 ᱵᱟᱡᱟᱣᱮᱱᱟ᱾ ᱟᱨ ᱱᱤᱛᱚᱜ ᱮᱱᱟ ᱵᱤᱴᱤ ᱦᱚᱸ ᱵᱮᱨᱮᱫ ᱠᱟᱛᱮ ᱦᱤᱡᱩᱜ ᱠᱟᱱᱟ, ᱱᱩᱭ ᱵᱨᱟᱥᱚᱜ ᱞᱟᱹᱜᱤᱫ᱾ ᱱᱩᱭ ᱦᱚᱸ ᱵᱟᱭ ᱵᱨᱟᱥ ᱟᱠᱟᱱ ᱜᱮᱭᱟ, ᱱᱤᱛᱚᱜ ᱮᱱᱟ ᱵᱨᱟᱥᱚᱜᱼᱟ ᱦᱟᱸᱜ᱾ ᱥᱮᱸᱡᱚ ᱵᱤᱞᱤ ᱞᱮ ᱧᱟᱢ ᱠᱮᱜᱼᱟ, ᱥᱚᱨᱵᱚᱛ ᱵᱮᱱᱟᱣ ᱦᱩᱭᱩᱜᱼᱟ᱾ ᱵᱤᱴᱤ ᱫᱚ ᱡᱚᱢ ᱠᱮᱜᱼᱟ? ᱛᱮᱦᱮᱧ ᱫᱚ ᱠᱷᱟᱹᱡᱟᱹᱲᱤ ᱜᱷᱩᱜᱽᱱᱤ ᱡᱚᱢ ᱦᱩᱭᱩᱜ ᱠᱟᱱᱟ᱾ ᱩᱱᱤ ᱠᱩᱝᱠᱤ ᱜᱤᱫᱽᱨᱟᱹ ᱫᱚ ᱪᱮᱫ ᱮ ᱪᱤᱠᱟᱹᱭᱮᱫᱼᱟ? ᱪᱮᱫ ᱮᱢ ᱪᱤᱠᱟᱹᱭᱮᱫᱼᱟ? ᱦᱮᱸ? ᱪᱮᱫ ᱞᱮᱠᱟᱢ ᱧᱮᱞᱚᱜ ᱠᱟᱱᱟ ᱡᱷᱟᱹᱯᱲᱤ ᱜᱮ? ᱦᱮᱸ? ᱚᱠᱚᱭ ᱞᱟᱹᱭ ᱠᱟᱜ ᱢᱟ ᱩᱞ ᱨᱤᱫ? ᱦᱮᱸ? ᱟᱨ ᱢᱟᱹᱨᱤᱪ ᱵᱟᱢ ᱞᱟᱜᱟᱣ ᱠᱟᱜ ᱫᱚ? ᱟᱡ ᱛᱮᱜᱮ ᱨᱤᱫ ᱡᱚᱝ ᱠᱟᱱᱟ᱾ ᱪᱮᱫ ᱞᱮᱠᱟᱢ ᱧᱮᱞᱚᱜ ᱠᱟᱱᱟ, ᱵᱷᱩᱛ ᱞᱮᱠᱟ᱾ ᱱᱚᱝᱠᱟᱭ ᱛᱟᱢ ᱩᱵ ᱛᱟᱢ, ᱱᱚᱝᱠᱟᱭ ᱢᱮ ᱱᱚᱛᱮ ᱥᱚᱡᱷᱮ᱾ ᱨᱟᱯᱟ ᱛᱟᱢ ᱧᱮᱞᱚᱜ ᱠᱟᱱᱟ᱾ ᱟᱡ ᱛᱮᱜᱮ ᱯᱩᱨᱟᱹ ᱩᱞᱮ ᱨᱤᱫ ᱡᱚᱝ ᱠᱟᱱᱟ᱾ ᱨᱤᱫ ᱟᱭ ᱢᱮ, ᱵᱟᱭ ᱨᱤᱫ ᱫᱟᱲᱮᱭᱟᱜᱼᱟ ᱱᱩᱭ ᱫᱚ᱾ ᱟᱢ ᱛᱮᱜᱮᱢ ᱨᱤᱫᱟ? ᱪᱮᱫᱚᱜ ᱠᱟᱱᱟᱭ᱾ ᱪᱮᱫᱚᱜ ᱠᱟᱱᱟᱢ ᱵᱟ? ᱮᱱᱠᱷᱟᱱ ᱡᱟᱶᱟᱭ ᱜᱚᱫ ᱢᱮᱭᱟᱞᱮ ᱵᱟ᱾ ᱥᱮ᱾ ᱫᱮ, ᱦᱤᱡᱩᱜ ᱢᱮ, ᱤᱫᱤ᱾ ᱦᱤᱡᱩᱜ ᱢᱮ᱾ ᱫᱮ, ᱨᱤᱫ ᱢᱮ, ᱵᱩᱞᱩᱝ ᱮᱢ ᱟᱠᱟᱫ᱾ ᱛᱤᱱᱟᱹᱜ ᱰᱷᱮᱨ ᱮᱢ ᱟᱠᱟᱫ᱾ ᱛᱮ, ᱟᱨᱚ ᱦᱤᱡᱩᱜ ᱢᱮ, ᱪᱮᱫᱚᱜ ᱟᱭ᱾ ᱪᱮᱫ? ᱚᱱᱟ ᱦᱩᱰᱤᱧ ᱠᱷᱚᱱ ᱛᱟᱦᱮᱸ ᱞᱮᱱ ᱠᱷᱟᱡ ᱫᱚ, ᱥᱟᱨᱟᱣ ᱠᱮᱫ ᱫᱚᱢ, ᱚᱱᱟ ᱨᱮ ᱤᱧᱟᱹᱜ ᱠᱩᱥᱤ ᱜᱮ ᱢᱮᱱᱟᱜ ᱫᱚ, ᱚᱱᱟ ᱠᱷᱮᱞ ᱥᱟᱱᱟ ᱠᱟᱱᱟ᱾ ᱪᱮᱫ? ᱢᱟᱢᱟ ᱨᱮ ᱚᱱᱟ ᱦᱩᱰᱤᱧ ᱠᱷᱚᱱ ᱛᱟᱦᱮᱸ ᱞᱮᱱ ᱫᱚ, ᱚᱱᱟ ᱨᱮ ᱠᱩᱥᱤ ᱜᱮ ᱢᱮᱱᱟᱜ ᱫᱚ, ᱚᱱᱟ ᱠᱷᱮᱞ ᱥᱟᱱᱟ ᱠᱟᱱᱟ᱾ ᱚᱠᱚᱭᱟᱜ ᱨᱮ? ᱢᱟᱢᱟ᱾ ᱟᱫᱚ ᱢᱟᱢ ᱢᱮᱛᱟᱭ ᱢᱮ, ᱤᱧ ᱛᱷᱚᱲᱤ᱾ ᱚᱱᱟ ᱢᱟᱢᱟᱜ ᱯᱷᱳᱱ ᱠᱟᱱᱟ ᱚᱱᱟ᱾ ᱤᱧ ᱫᱚ ᱵᱟᱹᱧ ᱵᱟᱰᱟᱭᱟ᱾ ᱢᱟᱢ ᱢᱮᱛᱟᱭ ᱢᱮ, ᱚᱱᱟ ᱢᱟᱢᱟᱜ ᱯᱷᱳᱱ ᱠᱟᱱᱟ ᱥᱮ᱾ ᱟᱫᱚ ᱢᱟᱢᱟᱜ ᱯᱷᱳᱱ ᱠᱟᱱ ᱫᱚ, ᱩᱱᱤ ᱢᱟᱢ ᱠᱩᱞᱤᱭᱮᱢᱮ᱾ ᱢᱟᱢ ᱡᱩᱫᱤ ᱮᱢᱟᱢ ᱠᱷᱟᱱ ᱴᱷᱤᱠ ᱜᱮᱭᱟ, ᱤᱧ ᱫᱚ ᱵᱟᱹᱧ ᱵᱟᱰᱟᱭᱟ ᱚᱱᱟ ᱫᱚ᱾ ᱟᱢ ᱢᱟᱢ ᱮᱢᱟᱹᱧᱟᱢ ᱥᱮ ᱵᱟᱝ? ᱵᱟᱝ᱾ ᱢᱟᱢᱟᱜ ᱯᱷᱳᱱ ᱠᱟᱱᱟ᱾ ᱟᱢ ᱵᱟᱵᱟᱭ ᱞᱟᱹᱭ ᱠᱟᱜ ᱥᱮ, ᱰᱟᱴᱟ ᱪᱚᱣᱟᱜ ᱠᱷᱟᱱᱮ ᱮᱢᱟᱢᱟᱹᱧ᱾ ᱪᱚᱞᱚ, ᱱᱤᱛᱚᱜ ᱫᱟᱠᱟ ᱡᱚᱢ ᱦᱩᱭᱩᱜᱼᱟ᱾ ᱛᱮᱦᱮᱧ ᱢᱟ ᱫᱟᱠᱟ ᱵᱟᱝ ᱡᱚᱢ ᱦᱩᱭ ᱠᱟᱱᱟ, ᱮᱱᱟᱝ ᱨᱮᱜᱮ ᱠᱷᱟᱹᱞᱤ ᱠᱷᱟᱹᱡᱟᱹᱲᱤ ᱜᱮ ᱱᱟᱥᱛᱟ ᱦᱩᱭ ᱠᱟᱱᱟ᱾ ᱫᱟᱠᱟ ᱫᱚ ᱵᱟᱞᱮ ᱡᱚᱢ ᱟᱠᱟᱫᱼᱟ᱾ ᱱᱤᱛᱚᱜ ᱴᱟᱭᱤᱢ ᱦᱩᱭᱩᱜ ᱠᱟᱱᱟ 3ᱴᱟ᱾ ᱱᱤᱛᱚᱜ ᱫᱟᱠᱟ ᱡᱚᱢ ᱦᱩᱭᱩᱜᱼᱟ᱾ ᱟᱡ ᱠᱷᱟᱱ ᱫᱚ ᱪᱷᱟᱹᱱᱤ ᱫᱟᱠᱟᱭ ᱡᱚᱢᱮᱜᱼᱟ᱾ ᱟᱡ ᱠᱷᱟᱱ ᱫᱚ ᱮᱠᱫᱚᱢ ᱱᱚᱜᱼᱚᱭ ᱨᱚᱦᱚᱲ ᱫᱟᱠᱟ, ᱟᱹᱞᱤᱧ ᱠᱷᱟᱱ ᱫᱚ ᱫᱟᱜ ᱢᱟᱹᱰᱤ, ᱟᱨ ᱟᱹᱞᱤᱧᱟᱜ ᱫᱚ ᱩᱞ ᱪᱟᱹᱴᱱᱤ ᱢᱮᱱᱟᱜᱼᱟ ᱥᱟᱶᱛᱮ, ᱟᱨ ᱜᱷᱩᱜᱽᱱᱤ ᱩᱛᱩ, ᱟᱨ ᱟᱡᱟᱜ ᱫᱚ ᱩᱞ ᱨᱤᱫ ᱢᱮᱱᱟᱜ ᱛᱟᱭᱟ, ᱩᱞᱮ ᱨᱤᱫ ᱠᱟᱣᱟᱱ ᱫᱚ᱾ ᱟᱨ ᱡᱚᱛᱚ ᱯᱮᱭᱟ ᱩᱛᱩᱭ ᱡᱚᱢᱮᱜᱼᱟ ᱟᱡ ᱫᱚ᱾ ᱩᱱᱟᱹᱜ ᱰᱷᱮᱨ ᱩᱛᱩᱢ ᱡᱚᱢ ᱫᱟᱲᱮᱭᱟᱜᱼᱟ? ᱟᱨᱤᱧ ᱢᱮᱛᱟᱜ ᱢᱮᱭᱟ ᱥᱮ ᱱᱟᱹᱠᱤᱡᱚᱜ ᱢᱮ᱾ ᱵᱟᱢ ᱤᱢᱟᱹᱧ ᱠᱟᱱᱟ᱾ ᱡᱷᱟᱹᱯᱲᱤ ᱜᱮ ᱢᱮᱱᱟᱜᱼᱟ ᱱᱤᱛᱚᱜ ᱫᱷᱟᱹᱨᱤᱡ ᱦᱚᱸ᱾ ᱵᱟᱢ ᱤᱢᱟᱹᱧ ᱠᱟᱱᱟ᱾ ᱫᱮ, ᱟᱢ ᱴᱷᱮᱱ ᱫᱮ᱾ ᱪᱚᱞᱚ, ᱱᱚᱣᱟ ᱡᱚᱡᱚ ᱞᱟᱝ ᱥᱩᱭᱟ ᱫᱮᱞᱟ᱾ ᱜᱩᱢᱟᱹ ᱪᱟᱵᱟᱜ ᱠᱟᱱᱟ ᱵᱟᱠᱷᱟᱱ᱾ ᱱᱚᱣᱟ ᱫᱚ ᱟᱢ ᱮᱱᱟᱝ ᱥᱩ ᱠᱟᱜ, ᱱᱮ ᱮᱱᱟᱝ ᱢᱟᱛᱨᱚ᱾ ᱛᱚ ᱤᱧ ᱱᱚᱣᱟ ᱱᱤᱛᱚᱜ ᱡᱚᱛᱚᱧ ᱥᱩ ᱪᱟᱵᱟᱭᱟ᱾ ᱟᱹᱰᱤ ᱥᱚᱠᱛᱚ ᱦᱚᱭ ᱠᱮᱜᱼᱟ ᱥᱮ ᱢᱤᱫ ᱫᱤᱱ, ᱛᱚ ᱤᱱᱟᱹ ᱦᱤᱞᱳᱜ ᱯᱩᱨᱟᱹ ᱟᱹᱰᱤ ᱥᱚᱠᱛᱚ ᱡᱚᱡᱚ ᱧᱩᱨ ᱮᱱᱟ᱾ ᱱᱚᱜᱼᱚ ᱱᱟ ᱫᱟᱨᱮ ᱨᱮᱱᱟᱜ ᱜᱮ, ᱱᱚᱜᱼᱚ ᱱᱟᱴᱟᱜ ᱫᱟᱨᱮ ᱨᱮᱱᱟᱜ᱾ ᱟᱫᱚ ᱱᱤᱛᱚᱜ ᱫᱚ ᱪᱟᱵᱟ ᱤᱫᱤᱭᱮᱱᱟ, ᱟᱹᱰᱤ ᱠᱚᱢ ᱠᱚᱢ ᱢᱮᱱᱟᱜᱼᱟ᱾ ᱟᱨ ᱱᱤᱛᱚᱜ ᱚᱱᱟᱜᱮ ᱡᱚᱡᱚ ᱥᱩ ᱠᱟᱜ ᱦᱩᱭᱩᱜᱼᱟ᱾ ᱢᱤᱫᱴᱮᱡ ᱜᱚᱲᱚ ᱟᱹᱧᱟᱢ ᱥᱮ? ᱵᱟᱢ ᱜᱚᱲᱚ ᱟᱹᱧᱟ? ᱴᱷᱤᱠ ᱜᱮᱭᱟ, ᱟᱞᱚᱢ ᱜᱚᱲᱚ ᱟᱹᱧᱟ᱾ ᱫᱷᱤᱱᱟᱹᱝ ᱤᱧ ᱵᱟᱡᱟᱨᱤᱧ ᱪᱟᱞᱟᱜᱼᱟ, ᱜᱳᱞ ᱜᱚᱯᱯᱟᱧ ᱟᱹᱜᱩᱭᱟ ᱟᱨ ᱪᱟᱴ ᱤᱧ ᱟᱹᱜᱩᱭᱟ, ᱵᱟᱹᱧ ᱦᱟᱹᱴᱤᱧ ᱟᱢᱟ᱾ ᱵᱩᱡᱷᱟᱹᱣ ᱠᱮᱫᱟᱢ? ᱢᱟᱹᱢ ᱫᱚᱧ ᱦᱟᱹᱴᱤᱧᱟ, ᱟᱢ ᱵᱟᱹᱧ ᱦᱟᱹᱴᱤᱧ ᱟᱢᱟ᱾ ᱵᱟᱡᱟᱨ ᱠᱷᱚᱱᱤᱧ ᱟᱹᱜᱩᱭᱟ ᱜᱳᱞ ᱜᱚᱯᱯᱟ ᱟᱨ ᱪᱟᱴ᱾ ᱟᱫᱚ ᱢᱟᱹᱢ ᱫᱚ ᱚᱱᱮ ᱩᱨ ᱟᱠᱟᱫ ᱫᱚ ᱮᱱᱟᱝ ᱩᱱᱟᱹᱜ ᱫᱚ᱾ ᱡᱚᱢᱮᱫ ᱜᱮᱭᱟᱢ ᱪᱟᱴ ᱟᱢ ᱦᱚᱸ? ᱥᱤᱵᱤᱞᱟ ᱥᱮ ᱵᱟᱭ ᱥᱤᱵᱤᱞᱟ? ᱦᱮᱸ? ᱛᱤᱱᱟᱹᱜ ᱥᱤᱵᱤᱞᱟ? ᱛᱟᱦᱞᱮ ᱟᱢ ᱠᱟᱛᱷᱟ ᱵᱟᱢ ᱟᱸᱡᱚᱢᱟ ᱥᱮ? ᱠᱟᱛᱷᱟ ᱟᱸᱡᱚᱢ ᱢᱮ ᱟᱨᱚᱧ ᱟᱹᱜᱩ᱾ ᱢᱚᱡᱽ ᱛᱮᱠᱚ ᱟᱲᱟᱜ ᱵᱤ, ᱟᱢ ᱫᱚ ᱚᱱᱮ ᱮᱴᱟᱜ ᱮᱴᱟᱜ ᱟᱨ ᱡᱟᱦᱟᱱᱟᱜ ᱤᱭᱟᱹ ᱠᱚ ᱡᱚᱢᱟ, ᱯᱮᱠᱮᱴ ᱠᱚ, ᱚᱱᱟ ᱪᱮᱫ ᱠᱚ ᱞᱟᱹᱭᱟ, ᱢᱩᱴᱩ ᱯᱟᱛᱞᱩ, ᱵᱩᱢᱵᱟᱨ ᱠᱚ, ᱚᱱᱟ ᱛᱚ ᱛᱷᱚᱲᱤ ᱵᱤᱜ ᱛᱟᱢᱟ ᱞᱟᱡ᱾ ᱪᱟᱞᱟᱣ ᱦᱩᱭ ᱞᱮᱱᱟ ᱱᱤᱛᱚᱜ ᱜᱮ, ᱟᱨ ᱪᱟᱴ ᱟᱹᱜᱩ ᱦᱩᱭᱱᱟ, ᱱᱚᱜᱼᱚᱭ ᱡᱚᱢ ᱦᱩᱭᱱᱟ᱾ ᱟᱨ ᱵᱤᱴᱤ ᱢᱟ ᱮᱱᱟᱝ ᱢᱟ ᱤᱧᱟᱹᱜ ᱠᱟᱛᱷᱟ ᱵᱟᱭ ᱟᱸᱡᱚᱢᱮᱫ ᱛᱟᱦᱮᱱᱟ, ᱟᱫᱚ ᱦᱟᱹᱴᱤᱧᱟᱜ ᱛᱮᱜᱮᱧ ᱨᱟᱜᱮᱫ ᱛᱟᱦᱮᱱᱟᱭ, ᱵᱟᱹᱧ ᱦᱟᱹᱴᱤᱧᱟᱭ ᱠᱟᱱ ᱛᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ, ᱡᱚᱦᱟᱨ ᱜᱮ᱾